ᱡᱮ ᱤᱧ ᱧᱟᱯᱟᱢ ᱠᱟᱛᱮ ᱪᱮᱫ ᱞᱮᱠᱟᱧ ᱵᱩᱡᱷᱟᱹᱣ ᱠᱮᱫᱟ, ᱤᱧᱟᱹᱜ ᱮᱠᱥᱯᱤᱨᱤᱭᱮᱱᱥ ᱪᱮᱫ ᱞᱮᱠᱟ᱾ ᱛᱚ ᱜᱚᱰᱟ ᱡᱚᱦᱟᱨ ᱜᱮ ᱥᱟᱱᱟᱢ ᱠᱚ, ᱛᱮᱦᱮᱧ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱩᱨᱩᱠᱷᱤ ᱢᱩᱨᱢᱩ᱾ ᱟᱥᱟᱭᱫᱟᱹᱧ ᱥᱟᱱᱟᱢ ᱠᱚ ᱱᱟᱯᱟᱭ ᱨᱮᱜᱮ ᱢᱮᱱᱟᱜ ᱯᱮᱭᱟ᱾ ᱵᱷᱟᱨᱚᱛ ᱫᱤᱥᱚᱢ ᱨᱤᱱᱤᱡ ᱢᱚᱦᱟᱢᱚᱦᱤᱢ ᱨᱟᱥᱴᱨᱚᱯᱚᱛᱤ ᱢᱟᱹᱱᱤᱡ ᱫᱨᱚᱯᱚᱫᱤ ᱢᱩᱨᱢᱩ ᱛᱤᱠᱤᱱ ᱯᱮ ᱫᱤᱱ ᱞᱟᱹᱜᱤᱫ ᱩᱲᱤᱥᱥᱟ ᱠᱤᱱ ᱦᱤᱡᱩᱜ ᱠᱟᱱᱟ, ᱟᱹᱠᱤᱱᱟᱜ ᱯᱨᱳᱜᱨᱟᱢ ᱢᱮᱱᱟᱜ ᱠᱟᱫᱟ᱾ ᱟᱨ ᱡᱚᱛᱚ ᱜᱮᱯᱮ ᱵᱟᱰᱟᱭ ᱜᱮᱭᱟ, ᱛᱮᱦᱮᱧ ᱫᱚ ᱦᱩᱭᱩᱜ ᱠᱟᱱᱟ 25 ᱡᱩᱞᱟᱭ, ᱟᱨ ᱛᱮᱦᱮᱧᱟᱜ ᱫᱤᱱ ᱨᱮᱜᱮ, ᱢᱟᱱᱮ, ᱢᱤᱫ ᱵᱚᱪᱷᱚᱨ ᱢᱟᱲᱟᱝ ᱟᱹᱠᱤᱱ ᱥᱚᱯᱚᱛ ᱯᱟᱴᱷᱚ ᱠᱤᱱ ᱦᱟᱛᱟᱣ ᱞᱮᱫᱟ ᱨᱟᱥᱴᱨᱚᱯᱚᱛᱤ ᱦᱤᱥᱟᱹᱵ ᱛᱮ᱾ ᱟᱹᱰᱤ ᱟᱵᱚ ᱠᱚ ᱞᱟᱹᱜᱤᱫ ᱟᱹᱰᱤ ᱨᱟᱹᱥᱠᱟᱹ ᱟᱨ ᱜᱚᱨᱚᱵᱽ ᱨᱮᱱᱟᱜ ᱠᱟᱛᱷᱟ ᱠᱟᱱᱟ᱾ निरत रहूंगी। और कल्याण में निरत रहूंगी। ᱟᱨ ᱱᱚᱰᱮ ᱥᱩᱨ ᱜᱮᱭᱟ, ᱟᱞᱮ ᱚᱲᱟᱜ ᱠᱷᱚᱱ ᱫᱚ ᱵᱮᱥᱤ ᱵᱟᱝ ᱥᱟᱺᱜᱤᱧᱟ᱾ ᱟᱨ ᱧᱮᱞᱚᱜ ᱠᱟᱱ ᱜᱮᱭᱟ, ᱱᱚᱰᱮ ᱪᱷᱚᱠᱚ ᱫᱷᱟᱹᱵᱤᱡ ᱪᱟᱞᱟᱜ ᱦᱩᱭᱩᱜᱼᱟ᱾ ᱵᱟᱥ, ᱮᱸᱰᱮ ᱢᱟᱹᱭ ᱪᱟᱞᱟᱜ ᱠᱟᱱᱟᱭ, ᱦᱤᱨᱟᱞᱤ ᱢᱟᱹᱭ᱾ ᱟᱨ ᱟᱹᱞᱤᱧ ᱦᱮᱱᱟᱜ ᱥᱯᱮᱥᱟᱞ᱾ ᱡᱮᱦᱮᱛᱩ ᱨᱟᱥᱴᱨᱚᱯᱚᱛᱤ ᱦᱤᱡᱩᱜ ᱠᱟᱱᱟᱭ, ᱢᱟᱱᱮ ᱮᱠᱥᱟᱭᱴᱮᱰ ᱢᱟ ᱱᱤᱦᱟᱹᱛ ᱛᱟᱦᱮᱱ ᱜᱮᱭᱟ ᱪᱮ᱾ ᱛᱚ ᱮᱠᱥᱟᱭᱴᱮᱰ ᱫᱚ ᱟᱹᱰᱤ ᱜᱮ ᱵᱩᱡᱷᱟᱹᱜ ᱠᱟᱱᱟ᱾ ᱛᱚ ᱧᱮᱞ ᱦᱩᱭᱩᱜᱼᱟ, ᱥᱮᱴᱮᱨ ᱞᱮᱱ ᱜᱮ᱾ ᱱᱚᱜᱼᱚ ᱱᱚᱝᱠᱟ ᱦᱚᱲ ᱠᱚᱠᱚ ᱛᱤᱸᱜᱩ ᱟᱠᱟᱱᱟ᱾ ᱟᱨ ᱚᱱᱛᱮ ᱱᱟᱦᱟᱜ ᱢᱤᱰᱤᱭᱟ ᱵᱟᱞᱟ ᱡᱚᱛᱚ ᱠᱚ ᱛᱟᱺᱜᱤ ᱨᱮ ᱢᱮᱱᱟᱜ ᱠᱚᱣᱟ᱾ ᱟᱪᱪᱷᱟ, ᱵᱟᱦ᱾ ᱱᱩᱠᱩ ᱫᱚ ᱱᱟᱦᱟᱜ ᱵᱷᱮᱨᱤᱯᱷᱟᱭ ᱤᱫᱤᱭᱮᱫᱼᱟ ᱠᱚ ᱡᱮ ᱦᱚᱨ ᱠᱚ ᱴᱷᱤᱠ ᱴᱷᱟᱠ ᱢᱮᱱᱟᱜᱼᱟ ᱥᱮ ᱵᱟᱝᱟ᱾ ᱱᱚᱣᱟ ᱤᱧᱟᱹᱜ ᱯᱷᱮᱵᱟᱨᱮᱴ ᱜᱟᱹᱰᱤ᱾ ᱛᱚ ᱢᱤᱫᱴᱮᱡ ᱜᱟᱹᱰᱤ ᱦᱤᱡᱩᱜ ᱠᱟᱱ ᱫᱚ, ᱚᱱᱟ ᱜᱟᱹᱰᱤ ᱨᱮᱜᱮ ᱨᱟᱥᱴᱨᱚᱯᱚᱛᱤ ᱛᱟᱹᱠᱤᱱ ᱠᱤᱱ ᱛᱟᱦᱮᱸ ᱠᱟᱱᱟ᱾ ᱟᱨ ᱤᱧ ᱡᱟᱹᱥᱛᱤ ᱵᱟᱹᱧ ᱵᱟᱲᱟᱭ ᱜᱚᱫ ᱞᱮᱫᱟ ᱡᱮ ᱚᱱᱟ ᱨᱮ ᱛᱟᱦᱮᱸ ᱠᱟᱱᱟ, ᱵᱟᱠᱷᱟᱱ ᱚᱱᱟ ᱜᱤᱧ ᱯᱷᱳᱠᱟᱥ ᱠᱮᱭᱟ ᱦᱩᱱᱟᱹᱝ᱾ ᱟᱫᱚ ᱵᱟᱲᱟᱭᱮᱱᱟ ᱡᱮ ᱚᱱᱟ ᱜᱟᱹᱰᱤ ᱨᱮᱠᱤᱱ ᱛᱟᱦᱮᱸ ᱠᱟᱱᱟ ᱢᱮᱱᱛᱮ᱾ ᱛᱤᱱᱟᱹᱜ ᱡᱚᱛᱚ ᱚᱯᱷᱤᱥᱟᱨ ᱠᱚ ᱦᱤᱡᱩᱜ ᱠᱟᱱᱟ ᱠᱚ᱾ ᱚᱱᱟᱧ ᱞᱟᱹᱭᱟᱫ ᱯᱮᱭᱟ, ᱯᱩᱨᱟᱹ ᱞᱮᱠᱷᱟ ᱛᱮᱦᱚᱸ ᱵᱟᱵᱚᱱ ᱧᱟᱢᱟ ᱛᱤᱱᱟᱹᱜ ᱜᱟᱹᱰᱤ ᱪᱚ ᱱᱤᱛᱚᱜ ᱦᱤᱡᱩᱜᱼᱟ᱾ ᱮᱠᱮᱱ ᱤᱱᱳᱵᱷᱟ, ᱤᱱᱳᱵᱷᱟ ᱜᱟᱹᱰᱤ, ᱴᱟᱭᱴᱟᱱ᱾ ᱟᱪᱪᱷᱟ᱾ ᱱᱚᱜᱼᱚ ᱱᱚᱝᱠᱟ ᱜᱮ ᱜᱟᱹᱰᱤ ᱠᱚ ᱦᱤᱡᱩᱜ ᱠᱟᱱ ᱛᱟᱦᱮᱱᱟ᱾ ᱛᱚ ᱱᱤᱭᱟᱹ ᱵᱟᱨ ᱫᱚ ᱵᱟᱵᱟ ᱛᱟᱠᱚ ᱜᱮᱠᱚ ᱪᱟᱞᱟᱣ ᱞᱮᱱ ᱛᱟᱦᱮᱱᱟ ᱧᱟᱯᱟᱢ ᱞᱟᱹᱜᱤᱫ, ᱟᱨ ᱟᱞᱮ ᱫᱚᱞᱮ ᱵᱟᱞᱮ ᱪᱟᱞᱟᱣ ᱟᱠᱟᱱ ᱛᱟᱦᱮᱱᱟ ᱜᱤᱫᱽᱨᱟᱹ ᱠᱚ᱾ ᱛᱚ ᱚᱱᱠᱟ ᱜᱮ ᱟᱨᱚ ᱱᱟᱦᱟᱜ ᱧᱟᱯᱟᱢ ᱦᱩᱭᱩᱜᱼᱟ ᱡᱟᱦᱟᱸ ᱛᱤᱥ ᱵᱟᱝ ᱡᱟᱦᱟᱸ ᱛᱤᱥ᱾ ᱟᱨ ᱨᱟᱥᱴᱨᱚᱯᱚᱛᱤ ᱠᱟᱛᱮ ᱯᱮ ᱡᱚᱠᱷᱟ ᱧᱟᱯᱟᱢ ᱦᱩᱭ ᱞᱮᱱ ᱛᱟᱦᱮᱱᱟ ᱟᱹᱠᱤᱱ ᱥᱟᱶ, ᱟᱨ ᱦᱚᱸ ᱧᱟᱯᱟᱢ ᱦᱩᱭᱩᱜ ᱜᱮᱭᱟ ᱱᱟᱦᱟᱜ᱾ ᱛᱚ ᱢᱤᱫ ᱡᱚᱠᱷᱟ ᱫᱚ ᱵᱷᱩᱵᱽᱱᱮᱥᱚᱨ ᱨᱮᱜᱮ, ᱟᱨ ᱫᱚᱥᱟᱨ ᱡᱚᱠᱷᱟ ᱫᱚ ᱵᱤᱥᱥᱚ ᱵᱷᱟᱨᱚᱛᱤ ᱨᱮ ᱠᱚᱱᱵᱷᱳᱠᱮᱥᱚᱱ ᱛᱟᱦᱮᱸ ᱠᱟᱱᱟ ᱩᱱ ᱥᱚᱢᱚᱭ, ᱟᱨ ᱛᱮᱥᱟᱨ ᱡᱚᱠᱷᱟ ᱫᱚ ᱵᱟᱨᱤᱯᱟᱫᱟ ᱨᱮ ᱧᱟᱯᱟᱢ ᱦᱩᱭ ᱞᱮᱱ ᱛᱟᱦᱮᱱᱟ᱾ ᱛᱚ ᱴᱷᱤᱠ ᱜᱮᱭᱟ, ᱵᱷᱤᱰᱤᱭᱳ ᱫᱚ ᱱᱚᱝᱠᱟ ᱜᱮ ᱛᱟᱦᱮᱸᱭᱮᱱᱟ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱟᱞᱚᱵᱚᱱ ᱦᱤᱲᱤᱧ ᱢᱟ᱾ ᱟᱨ ᱵᱚᱱ ᱧᱟᱯᱟᱢᱟ ᱱᱟᱣᱟ ᱫᱚᱥᱟᱨ ᱵᱞᱚᱜ ᱵᱷᱤᱰᱤᱭᱳ ᱨᱮ᱾ ᱢᱟ ᱛᱚᱵᱮ ᱥᱟᱱᱟᱢ ᱠᱚ ᱜᱚᱰ ᱟᱨ ᱡᱚᱦᱟᱨ ᱜᱮ᱾